ᱡᱤᱭᱚᱱ ᱜᱷᱟᱨᱚᱸᱡᱽ ᱨᱮ ᱚᱵᱷᱟᱵ ᱟᱱᱟᱴ ᱪᱟᱵᱟᱜᱼᱟ, ᱥᱩᱠ ᱥᱟᱱᱛᱤ, ᱫᱷᱚᱱ ᱫᱩᱨᱤᱵ, ᱛᱚᱣᱟ ᱫᱟᱦᱮ ᱛᱟᱵᱮᱱ ᱛᱮ ᱯᱮᱨᱮᱡ ᱥᱟᱨᱮᱲᱚᱜᱼᱟ᱾ ᱚᱱᱟᱛᱮ ᱱᱤᱛ ᱦᱚᱸ ᱟᱵᱚ ᱠᱷᱮᱨᱣᱟᱞ ᱥᱟᱱᱛᱟᱲ ᱫᱚ ᱜᱩᱲ ᱜᱚᱛᱚᱢ ᱟᱛᱮ ᱠᱟᱨᱟᱢ ᱜᱚᱸᱥᱟᱭ ᱫᱮᱵᱟ ᱥᱮᱵᱟ ᱞᱟᱭ ᱠᱷᱟᱱ, ᱱᱤᱭᱚᱢ ᱫᱷᱚᱨᱚᱢ ᱡᱚᱜᱟᱣ ᱞᱮᱠᱷᱟᱱ, ᱟᱛᱳ ᱴᱚᱞᱟ ᱡᱤᱭᱚᱱ ᱜᱷᱟᱨᱚᱸᱡᱽ ᱨᱮ ᱥᱩᱠ ᱥᱟᱱᱛᱤ ᱡᱤᱭᱟᱹᱲ ᱛᱟᱦᱮᱱᱟ, ᱨᱤᱞᱟᱹᱢᱟᱞᱟ ᱫᱷᱟᱹᱨᱛᱤ ᱨᱮᱵᱚᱱ ᱵᱟᱧᱪᱟᱣ ᱛᱟᱦᱮᱱᱟ, ᱡᱩᱫᱤ ᱞᱟᱹᱭ ᱞᱟᱠᱪᱟᱨ ᱡᱤᱭᱟᱹᱲ ᱛᱟᱦᱮᱱᱟ᱾ ᱚᱱᱟᱛᱤᱧ ᱢᱮᱱᱟ, ᱞᱟᱠᱪᱟᱨ ᱟᱢᱟᱜ ᱫᱷᱚᱨᱚᱢ ᱫᱟᱲᱮ, ᱡᱟᱹᱛᱤ ᱫᱟᱲᱮ ᱠᱟᱱᱟ᱾ ᱞᱟᱠᱪᱟᱨ ᱟᱢᱟᱜ ᱡᱤᱣᱤ ᱨᱮ ᱨᱟᱹᱥᱠᱟᱹᱭ ᱮᱢᱟᱢᱟ᱾ ᱚᱱᱟᱛᱮ 10 ᱥᱮᱨᱢᱟ, 12 ᱥᱮᱨᱢᱟ ᱩᱯᱟᱹᱥ ᱞᱮᱫ ᱠᱤᱱ, ᱛᱤᱨᱟᱹᱥ ᱞᱮᱫ ᱠᱤᱱ ᱠᱟᱹᱨᱢᱩ ᱫᱷᱟᱹᱨᱢᱩ ᱠᱟᱨᱟᱢ ᱜᱚᱸᱥᱟᱭ ᱞᱟᱹᱜᱤᱫ ᱜᱷᱩᱴᱜᱟᱹᱲᱤᱭᱟᱹ ᱟᱛᱳ ᱢᱟᱹᱡᱷᱤ ᱵᱟᱵᱟ, ᱢᱚᱬᱮ ᱠᱚ ᱛᱩᱨᱩᱭ ᱠᱚ ᱩᱯᱟᱹᱥ ᱟᱠᱟᱫ, ᱛᱤᱨᱟᱹᱥ ᱟᱠᱟᱫ ᱠᱟᱨᱟᱢ ᱜᱚᱸᱥᱟᱭ ᱞᱟᱹᱜᱤᱫ ᱫᱤᱥᱚᱢ ᱯᱮᱲᱟ ᱨᱩᱥᱤᱠᱟ ᱵᱚᱭᱦᱟ ᱠᱚ ᱟᱛᱟᱝ ᱫᱟᱨᱟᱢ ᱞᱟᱹᱜᱤᱫ ᱠᱟᱹᱨᱢᱩ ᱫᱷᱟᱹᱨᱢᱩ ᱨᱩᱥᱤᱠᱟ ᱨᱟᱹᱥᱠᱟᱹ ᱠᱤᱱ ᱥᱤᱨᱡᱟᱹᱣ ᱞᱮᱫ, ᱠᱟᱨᱟᱢ ᱜᱚᱸᱥᱟᱭ ᱨᱟᱹᱥᱠᱟᱹ ᱞᱮᱱ, ᱦᱳᱲᱳ ᱪᱟᱣᱞᱮ ᱛᱮ ᱚᱲᱟᱜ ᱯᱮᱨᱮᱡ ᱞᱮᱱ, ᱢᱤᱦᱩ ᱢᱮᱨᱚᱢ ᱛᱮ ᱜᱚᱲᱟ ᱯᱮᱨᱮᱡ ᱞᱮᱱ᱾ ᱚᱱᱟᱛᱤᱧ ᱢᱮᱱᱟ, ᱫᱮᱞᱟ ᱥᱮᱵᱚᱱ ᱥᱮᱵᱟᱭᱮᱭᱟ᱾ ᱞᱚᱠᱷᱚᱱ ᱜᱚᱲᱤ ᱠᱟᱨᱟᱢ ᱫᱚ, ᱠᱟᱨᱟᱢ ᱜᱚᱸᱥᱟᱭ, ᱠᱟᱨᱟᱢ ᱫᱟᱨᱮ ᱫᱚ᱾ ᱟᱹᱱᱤ ᱡᱩᱢᱤᱫ ᱠᱟᱛᱮ ᱠᱚ ᱟᱹᱜᱩ ᱟᱠᱟᱫᱮ, ᱛᱟᱞᱟ ᱠᱩᱞᱦᱤ ᱫᱷᱚᱨᱚᱢ ᱟᱠᱷᱲᱟ ᱛᱮ, ᱠᱟᱨᱟᱢ ᱜᱚᱸᱥᱟᱭ, ᱠᱟᱨᱟᱢ ᱫᱟᱨᱮ ᱨᱩᱯ ᱛᱮ᱾ ᱛᱮᱦᱮᱧ ᱱᱚᱣᱟ ᱢᱤᱫᱴᱟᱝ ᱠᱟᱨᱟᱢ ᱫᱟᱨᱮ ᱦᱚᱛᱮᱡ ᱛᱮᱜᱮ ᱫᱷᱟᱹᱨᱛᱤ ᱨᱮ ᱦᱟᱡᱟᱨ ᱦᱟᱡᱟᱨ ᱟᱹᱫᱤᱵᱟᱹᱥᱤ, ᱨᱤᱞᱟᱹᱢᱟᱞᱟ ᱜᱤᱨᱟᱹᱵᱟᱹᱥᱤ ᱵᱟᱧᱪᱟᱣ ᱢᱮᱱᱟᱜ ᱵᱚᱱᱟ᱾ ᱟᱨ ᱢᱤᱫᱴᱟᱝ ᱠᱟᱨᱟᱢ ᱫᱟᱨᱮ ᱦᱚᱛᱮᱡ ᱛᱮᱜᱮ ᱛᱮᱦᱮᱧ ᱫᱷᱟᱹᱨᱛᱤ ᱨᱮ ᱦᱟᱡᱟᱨ ᱦᱟᱡᱟᱨ ᱠᱟᱨᱟᱢ ᱫᱟᱨᱮ ᱟᱠᱟᱱᱟ᱾ ᱞᱮᱣᱮᱨ ᱠᱚᱫᱚᱨ ᱦᱤᱸᱥᱤᱫ ᱦᱚᱭᱛᱮ ᱞᱟᱸᱫᱟ ᱡᱚᱝ ᱠᱟᱱᱟ᱾ ᱦᱟᱹᱞᱤ ᱦᱟᱹᱨᱭᱟᱹᱲ ᱥᱟᱠᱟᱢ ᱪᱮᱛᱟᱱ ᱨᱮ ᱞᱤᱞᱤ ᱵᱤᱪᱤ ᱡᱚ ᱵᱟᱦᱟᱜ ᱠᱟᱱᱟ᱾ ᱛᱚ ᱵᱚᱭᱦᱟ, ᱟᱵᱚ ᱢᱟᱱᱣᱟ ᱫᱚ ᱪᱮᱫ ᱨᱮᱵᱚᱱ ᱦᱮᱡ ᱟᱠᱟᱱᱟ? ᱟᱵᱚ ᱦᱚᱸᱛᱚ ᱚᱱᱟ ᱫᱟᱨᱮ ᱞᱮᱠᱟ ᱨᱮᱦᱮᱫ ᱢᱮᱱᱟᱜᱼᱟ᱾ ᱟᱵᱚ ᱫᱚ ᱪᱮᱫ ᱨᱮᱵᱚᱱ ᱦᱮᱡ ᱟᱠᱟᱱᱟ? ᱟᱵᱚ ᱵᱚᱱ ᱨᱮᱦᱮᱫ ᱟᱠᱟᱱᱟ ᱚᱱᱟ ᱞᱟᱹᱭ ᱞᱟᱠᱪᱟᱨ ᱡᱟᱹᱛᱤ ᱫᱷᱚᱨᱚᱢ ᱨᱮ, ᱚᱱᱟ ᱞᱟᱹᱭ ᱞᱟᱠᱪᱟᱨ ᱡᱟᱹᱛᱤ ᱫᱷᱚᱨᱚᱢ ᱨᱮ᱾ ᱢᱮᱱᱠᱷᱟᱱ ᱞᱟᱹᱭ ᱞᱟᱠᱪᱟᱨ ᱢᱮᱱᱛᱮ ᱫᱚ ᱪᱮᱫ ᱵᱚᱱ ᱵᱩᱡᱷᱟᱹᱣᱟ? ᱞᱟᱹᱭ ᱞᱟᱠᱪᱟᱨ ᱠᱟᱛᱷᱟ ᱫᱚ ᱟᱹᱰᱤ ᱟᱭᱢᱟ ᱦᱚᱲ ᱜᱮᱵᱚᱱ ᱢᱮᱱᱟ, ᱢᱮᱱᱠᱷᱟᱱ ᱚᱱᱟ ᱨᱮᱱᱟᱜ ᱜᱟᱵᱮ ᱥᱮ ᱥᱮᱵᱮᱫ ᱫᱚ ᱪᱮᱫ ᱠᱟᱱᱟ? ᱞᱟᱹᱭ ᱞᱟᱠᱪᱟᱨ ᱠᱟᱛᱷᱟ ᱫᱚ ᱱᱚᱣᱟ ᱠᱟᱱᱟ, ᱞᱟᱹᱭ ᱞᱟᱠᱪᱟᱨ ᱠᱟᱛᱷᱟ ᱫᱚ ᱵᱟᱨ ᱞᱮᱠᱟᱛᱮ ᱦᱟᱹᱴᱤᱧ ᱢᱮᱱᱟᱜᱼᱟ᱾ ᱢᱤᱫ ᱫᱚ ᱫᱚᱨᱤᱵᱟᱱ ᱦᱚᱲ ᱞᱟᱹᱭ ᱞᱟᱠᱪᱟᱨ ᱟᱨ ᱢᱤᱫ ᱫᱚ ᱵᱮᱫᱚᱨᱤᱵᱟᱱ ᱦᱚᱲ ᱞᱟᱹᱭ ᱞᱟᱠᱪᱟᱨ᱾ ᱚᱠᱟ ᱫᱚ ᱫᱚᱨᱤᱵᱟᱱ ᱦᱚᱲ ᱞᱟᱹᱭ ᱞᱟᱠᱪᱟᱨ ᱟᱨ ᱚᱠᱟ ᱫᱚ ᱵᱮᱫᱚᱨᱤᱵᱟᱱ ᱦᱚᱲ ᱞᱟᱹᱭ ᱞᱟᱠᱪᱟᱨ᱾ ᱡᱟᱦᱟᱸ ᱫᱚ ᱛᱤ ᱛᱮᱵᱚᱱ ᱥᱟᱵ ᱧᱟᱢᱟ, ᱚᱱᱟ ᱫᱚ ᱫᱚᱨᱤᱵᱟᱱ ᱦᱚᱲ ᱞᱟᱹᱭ ᱞᱟᱠᱪᱟᱨ᱾ ᱟᱨ ᱡᱟᱦᱟᱸ ᱫᱚ ᱛᱤ ᱛᱮ ᱵᱟᱝ ᱥᱟᱵ ᱧᱟᱢᱚᱜᱼᱟ, ᱢᱮᱫ ᱛᱮ ᱵᱟᱝ ᱧᱮᱞ ᱧᱟᱢᱚᱜᱼᱟ, ᱚᱱᱟ ᱫᱚ ᱵᱮᱫᱚᱨᱤᱵᱟᱱ ᱦᱚᱲ ᱞᱟᱹᱭ ᱞᱟᱠᱪᱟᱨ᱾ ᱱᱚᱜᱼᱚᱭ ᱥᱤᱢ ᱥᱩᱠᱨᱤ, ᱢᱤᱦᱩ ᱢᱮᱨᱚᱢ, ᱦᱩᱲᱩ ᱪᱟᱣᱞᱮ, ᱴᱟᱠᱟ ᱯᱚᱭᱥᱟ, ᱦᱚᱨᱚᱜ ᱵᱟᱸᱫᱮ, ᱱᱚᱣᱟ ᱠᱚᱫᱚ ᱦᱩᱭᱩᱜ ᱠᱟᱱᱟ ᱫᱚᱨᱤᱵᱟᱱ ᱦᱚᱲ ᱞᱟᱹᱭ ᱞᱟᱠᱪᱟᱨ᱾ ᱟᱨ ᱱᱚᱜᱼᱚᱭ ᱛᱤᱦᱤᱧ ᱠᱟᱨᱟᱢ ᱜᱚᱸᱥᱟᱭ ᱵᱚᱱ ᱫᱮᱵᱟ ᱥᱮᱵᱟᱭᱮ ᱠᱟᱱ, ᱮᱱᱮᱡ ᱥᱮᱨᱮᱧ, ᱛᱷᱩᱛᱤ ᱨᱚᱯᱚᱲ, ᱱᱚᱣᱟ ᱫᱚ ᱦᱩᱭᱩᱜ ᱠᱟᱱᱟ ᱵᱮᱫᱚᱨᱤᱵᱟᱱ ᱦᱚᱲ ᱞᱟᱹᱭ ᱞᱟᱠᱪᱟᱨ᱾ ᱟᱨ ᱞᱟᱹᱭ ᱞᱟᱠᱪᱟᱨ ᱨᱮᱱᱟᱜ ᱚᱨᱡᱚ ᱟᱵᱚ ᱵᱚᱱ ᱵᱟᱲᱟᱭ ᱧᱟᱢ ᱠᱮᱫᱟ᱾ ᱛᱟᱦᱞᱮ ᱟᱵᱚ ᱚᱱᱟ ᱞᱟᱹᱭ ᱞᱟᱠᱪᱟᱨ ᱡᱟᱹᱛᱤ ᱫᱷᱚᱨᱚᱢ ᱨᱮᱵᱚ ᱨᱮᱦᱮᱫ ᱟᱠᱟᱱᱟ᱾ ᱟᱨ ᱚᱱᱟᱛᱮ ᱚᱱᱟ ᱫᱷᱚᱨᱚᱢ ᱫᱟᱲᱮᱛᱮ 10 ᱪᱟᱸᱫᱚ 10 ᱢᱟᱦᱟ ᱯᱩᱠᱷᱨᱤ ᱨᱮ ᱛᱟᱦᱮᱸ ᱠᱟᱛᱮ ᱪᱟᱸᱫᱚ ᱵᱚᱸᱜᱟ ᱫᱷᱚᱨᱚᱢ ᱫᱟᱲᱮᱛᱮ ᱫᱷᱟᱹᱨᱛᱤ ᱨᱮᱵᱚᱱ ᱩᱭᱩᱜᱚᱜ ᱠᱟᱱᱟ᱾ ᱟᱨ ᱫᱤᱱ ᱫᱤᱱ ᱛᱮᱵᱚᱱ ᱦᱟᱨᱟ ᱵᱩᱨᱩᱜ ᱠᱟᱱᱟ᱾ ᱱᱟᱱᱟ ᱦᱩᱱᱟᱹᱨ ᱥᱤᱠᱷᱱᱟᱹᱛ ᱛᱟᱞᱟᱛᱮ ᱫᱷᱟᱹᱨᱛᱤ ᱨᱮᱱ ᱢᱟᱹᱱᱢᱤ ᱞᱮᱠᱟᱱ ᱢᱟᱹᱱᱢᱤ ᱵᱚᱱ ᱛᱮᱭᱟᱨᱚᱜ ᱠᱟᱱᱟ, ᱚᱱᱟ ᱫᱷᱚᱨᱚᱢ ᱫᱟᱲᱮ ᱛᱮᱜᱮ᱾ ᱛᱮᱦᱮᱧ ᱞᱮᱠᱟ ᱡᱮᱢᱚᱱ ᱫᱷᱟᱹᱨᱛᱤ ᱨᱮ ᱡᱚᱠᱷᱚᱱ ᱦᱟᱡᱟᱨ ᱦᱟᱡᱟᱨ ᱢᱟᱹᱱᱢᱤ ᱫᱷᱚᱨᱚᱢ ᱨᱮᱠᱚ ᱵᱚᱰᱷᱮ ᱮᱱᱟ, ᱦᱟᱯᱲᱟᱢ ᱠᱚ ᱚᱱᱟ ᱧᱮᱞ ᱠᱟᱛᱮ ᱱᱚᱜᱼᱚ ᱱᱚᱝᱠᱟ ᱠᱚ ᱵᱟᱠᱷᱮᱲ ᱦᱚᱴᱚ ᱞᱮᱫᱟ᱾ ᱱᱚᱜᱼᱚᱭ ᱛᱮᱦᱮᱧ ᱡᱮᱢᱚᱱ ᱩᱯᱟᱹᱥ ᱛᱤᱨᱟᱹᱥ ᱱᱤᱭᱟᱢ ᱫᱷᱚᱨᱚᱢ ᱠᱟᱛᱮ ᱫᱷᱚᱨᱚᱢ ᱨᱮ ᱵᱚᱰᱷᱮ ᱢᱮᱱᱟᱜ ᱵᱚᱱᱟ, ᱴᱷᱤᱠ ᱚᱱᱮ ᱚᱱᱠᱟ ᱜᱮ ᱪᱮᱫ ᱞᱮᱠᱟ ᱠᱚ ᱵᱟᱠᱷᱮᱲ ᱞᱮᱫᱟ? ᱱᱚᱜᱼᱚᱭ ᱱᱚᱝᱠᱟ᱾ ᱛᱟᱦᱟᱨᱮ ᱛᱟᱱᱟᱱᱟ ᱛᱟᱱᱟ ᱛᱟᱦᱟᱨᱮ ᱛᱟᱨᱮ ᱱᱟᱱᱟ ᱨᱮ ᱛᱟᱨᱮ ᱱᱟᱱᱟ ᱦᱚ᱾ ᱛᱟᱦᱟᱨᱮ ᱛᱟᱨᱮ ᱱᱟᱱᱟ ᱨᱮ ᱛᱟᱨᱮ ᱱᱟᱱᱟ᱾